ᱟᱨ ᱩᱱᱠᱩ ᱥᱟᱶ ᱵᱟᱹᱲᱤᱡ ᱠᱟᱹᱢᱤ ᱞᱮ ᱪᱮᱥᱴᱟᱭᱮᱫ ᱛᱟᱦᱮᱱᱟ᱾ ᱛᱚ ᱟᱛᱳ ᱨᱮᱱ ᱦᱚᱲ ᱢᱟ ᱵᱟᱝᱠᱚ ᱥᱟᱦᱟᱣ ᱞᱮᱫᱟ, ᱡᱟᱦᱟᱸᱭ ᱨᱟᱡᱟ ᱨᱮᱱ ᱯᱷᱮᱱ ᱛᱟᱦᱮᱱᱟᱠᱚ, ᱡᱟᱦᱟᱸᱭ ᱨᱟᱡᱟᱣᱟᱜ ᱥᱟᱥᱚᱱ ᱨᱮᱠᱚ ᱛᱟᱦᱮᱱᱟ, ᱩᱱᱠᱩ ᱫᱚ ᱥᱟᱨᱟᱥᱟᱨ ᱨᱟᱜᱟᱜ ᱵᱩᱡᱽ ᱟᱠᱚ ᱡᱮ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱨᱤᱛᱭᱚ ᱱᱟᱢ ᱨᱮ ᱱᱚᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ ᱜᱟᱛᱮ ᱠᱚ᱾ ᱟᱨ ᱟᱵᱚ ᱵᱟᱲᱟᱭ ᱫᱟᱵᱚ ᱡᱮ ᱟᱵᱚ ᱡᱟᱦᱟᱸ ᱰᱚᱲᱚᱜ ᱛᱟᱦᱮᱱᱟ ᱵᱚ, ᱟᱫᱚ ᱡᱟᱦᱟᱸ ᱞᱮᱠᱟ ᱟᱫᱟᱨ ᱵᱚᱱ ᱧᱮᱞ ᱠᱚᱣᱟ, ᱟᱫᱚ ᱚᱱᱠᱟ ᱜᱮ ᱠᱟᱹᱢᱤ ᱨᱮᱱᱟᱜ ᱪᱮᱥᱴᱟᱭ ᱛᱟᱦᱮᱱᱟ ᱵᱚ᱾ ᱡᱮᱭᱥᱮ ᱠᱤ ᱦᱳᱞᱤ, ᱟᱫᱚ ᱟᱵᱚ ᱤᱨᱫ ᱜᱤᱨᱫ ᱨᱮ ᱡᱟᱦᱟᱸ ᱫᱤᱠᱩ ᱠᱚ ᱛᱟᱦᱮᱱᱟ, ᱟᱫᱚ ᱩᱱᱠᱩ ᱦᱳᱞᱤ ᱠᱚᱠᱚ ᱠᱷᱮᱞᱳᱜᱼᱟ, ᱢᱮᱱᱠᱷᱟᱱ ᱟᱵᱚᱣᱟᱜ ᱢᱚᱱᱮ ᱨᱮᱦᱚᱸ ᱢᱤᱫᱴᱤᱡ ᱵᱤᱪᱟᱨ ᱦᱤᱡᱩᱜᱼᱟ ᱡᱮ ᱟᱞᱮ ᱦᱚᱸ ᱦᱳᱞᱤ ᱞᱮ ᱠᱷᱮᱞᱳᱜᱼᱟ᱾ ᱟᱨ ᱚᱵভিᱭᱟᱥᱞᱤ ᱟᱵᱚ ᱦᱚᱸ ᱠᱩᱪᱷᱩ ᱠᱩᱪᱷᱩ ᱵᱚ ᱠᱷᱮᱞᱳᱜ ᱠᱟᱱᱟ᱾ ᱜᱟᱛᱮ ᱠᱚ, ᱟᱵᱚ ᱱᱚᱣᱟ ᱦᱳᱞᱤ ᱠᱷᱮᱞᱳᱜ ᱫᱚᱨᱠᱟᱨ ᱥᱮ ᱵᱟᱝ ᱫᱚᱨᱠᱟᱨ, ᱱᱚᱣᱟ ᱠᱟᱹᱴᱤᱡ ᱱᱚᱣᱟ ᱵᱷᱤᱰᱤᱭᱳ ᱛᱮ ᱤᱧ ᱟᱯᱮᱧ ᱞᱟᱹᱭ ᱥᱚᱫᱚᱨ ᱟᱯᱮᱭᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱜᱟᱛᱮ ᱠᱚ᱾ ᱛᱚ ᱜᱟᱛᱮ ᱠᱚ, ᱟᱵᱚ ᱦᱳᱞᱤ ᱪᱮᱫᱟᱜ ᱵᱟᱝ ᱠᱷᱮᱞᱳᱜ ᱫᱚᱨᱠᱟᱨ ᱥᱮ ᱦᱳᱞᱤ ᱨᱮᱭᱟᱜ ᱯᱩᱨᱟᱹ ᱦᱤᱥᱴᱨᱤ ᱵᱟᱲᱟᱭ ᱞᱟᱹᱜᱤᱫ ᱵᱚ ᱪᱮᱥᱴᱟᱭᱟ᱾ ᱪᱮᱫᱟᱜ ᱥᱮ ᱦᱤᱥᱴᱨᱤ ᱡᱟᱵ ᱛᱟᱠ ᱵᱟᱝ ᱵᱚᱱ ᱵᱟᱲᱟᱭᱟ, ᱢᱮᱱᱠᱷᱟᱱ ᱠᱷᱮᱞᱳᱜ ᱟᱵᱚ ᱵᱟᱵᱚ ᱠᱷᱮᱞᱳᱜᱼᱟ, ᱢᱮᱱᱠᱷᱟᱱ ᱱᱚᱣᱟ ᱟᱵᱚ ᱪᱤᱠᱟᱹᱛᱮ ᱰᱤᱯᱷᱟᱭᱤᱱ ᱫᱟᱲᱮᱭᱟᱜᱼᱟ ᱵᱚ? ᱛᱚ ᱱᱚᱣᱟ ᱞᱟᱹᱜᱤᱫ ᱛᱮ ᱱᱚᱣᱟ ᱢᱟᱨᱟᱝ ᱵᱩᱡᱽ ᱦᱩᱭᱩᱜᱼᱟ ᱡᱮ ᱟᱵᱚ ᱦᱳᱞᱤ ᱚᱠᱚᱭᱟᱜ ᱠᱟᱱᱟ ᱟᱨ ᱪᱮᱫᱟᱜ ᱦᱳᱞᱤ ᱠᱚ ᱠᱷᱮᱞᱳᱜ ᱛᱟᱦᱮᱱᱟ, ᱱᱚᱣᱟ ᱨᱮ ᱞᱟᱵᱷ ᱪᱮᱫ ᱢᱮᱱᱟᱜᱼᱟ, ᱦᱟᱹᱱᱤ ᱪᱮᱫ ᱢᱮᱱᱟᱜᱼᱟ᱾ ᱛᱚ ᱜᱟᱛᱮ ᱠᱚ, ᱟᱵᱚ ᱵᱟᱲᱟᱭ ᱫᱟᱵᱚ ᱡᱮ ᱱᱚᱣᱟ ᱵᱷᱟᱨᱚᱛ ᱫᱤᱥᱚᱢ ᱫᱚ ᱢᱟᱲᱟᱝ ᱫᱚ ᱢᱤᱫ ᱨᱟᱡᱽᱛᱚᱱᱛᱨᱚ ᱛᱟᱦᱮᱸ ᱞᱮᱱᱟ, ᱱᱤᱛᱚᱜ ᱫᱚ ᱦᱟᱸᱜ ᱞᱳᱠᱛᱚᱱᱛᱨᱚ ᱠᱟᱱᱟ᱾ ᱢᱟᱱᱮ ᱞᱳᱜᱳ ᱫᱣᱟᱨᱟ ᱪᱩᱱᱤ ᱜᱟᱭᱤ ᱯᱨᱚᱛᱤᱱᱤᱫᱷᱤ, ᱢᱟᱱᱮ ᱞᱳᱠᱟᱜ, ᱢᱟᱱᱮ ᱡᱚᱱᱛᱟ ᱡᱟᱦᱟᱱᱟᱜ ᱤᱪᱪᱷᱟ ᱛᱟᱦᱮᱱᱟ, ᱚᱱᱟ ᱜᱮ ᱩᱱᱤ ᱠᱚᱨᱟᱣ ᱫᱟᱲᱮᱭᱟᱜᱼᱟ᱾ ᱞᱮᱠᱤᱱ ᱡᱚᱵ ᱨᱟᱡᱽᱛᱚᱱᱛᱨᱚ ᱛᱟᱦᱮᱸ ᱞᱮᱱᱟ, ᱩᱱ ᱫᱚ ᱱᱚᱣᱟ ᱪᱤᱡᱽ ᱯᱚᱥᱤᱵᱚᱞ ᱵᱟᱝ ᱛᱟᱦᱮᱸ ᱞᱮᱱᱟ᱾ ᱨᱟᱡᱟ ᱡᱮᱞᱮᱠᱟ ᱠᱟᱹᱢᱤ ᱥᱟᱱᱟᱭᱮᱭᱟ, ᱩᱱᱤ ᱟᱭᱟᱜ ᱦᱤᱥᱟᱹᱵ ᱛᱮᱭ ᱠᱟᱹᱢᱤᱭᱟ᱾ ᱛᱚ ᱚᱱᱠᱟ ᱜᱮ ᱟᱵᱚ ᱟᱹᱫᱤᱵᱟᱹᱥᱤ ᱥᱚᱢᱟᱡᱽ ᱠᱷᱚᱱ ᱜᱮ ᱢᱤᱫᱴᱮᱱ ᱨᱟᱡᱟ ᱵᱤᱞᱚᱝ ᱮᱫ ᱛᱟᱦᱮᱱᱟᱭ᱾ ᱩᱱᱤ ᱫᱚ ᱦᱟᱸᱜ ᱧᱩᱛᱩᱢ ᱛᱟᱦᱮᱸ ᱞᱮᱱ ᱛᱟᱭᱟ ᱦᱟᱨᱤᱱᱟᱭᱚᱠ ᱠᱟᱥᱭᱟᱯ᱾ ᱟᱨ ᱩᱱᱤ ᱫᱚ ᱟᱹᱰᱤ ᱠᱤᱥᱟᱹᱬ ᱛᱟᱦᱮᱸ ᱞᱮᱱᱟᱭ ᱥᱮ ᱟᱹᱰᱤ ᱫᱷᱚᱱ ᱫᱚᱞᱚᱛ ᱛᱟᱦᱮᱸ ᱞᱮᱱ ᱛᱟᱭᱟ᱾ ᱟᱨ ᱩᱱᱤ ᱫᱚ ᱠᱳᱭ ᱵᱷᱤ ᱦᱚᱲ ᱪᱮᱫ ᱦᱚᱸ ᱵᱟᱠᱚ ᱪᱤᱠᱟᱹ ᱫᱟᱲᱮᱭᱟᱭᱟ, ᱪᱮᱫᱟᱜ ᱥᱮ ᱯᱟᱹᱦᱤᱞ ᱨᱮᱱ ᱦᱚᱲ ᱢᱟ ᱟᱹᱰᱤ ᱦᱟᱴᱴᱟ ᱠᱟᱴᱴᱟ ᱛᱟᱦᱮᱸ ᱞᱮᱱᱟ ᱠᱚ, ᱚᱱᱠᱟ ᱩᱱᱤ ᱫᱟᱞ ᱛᱚᱞᱮ ᱪᱟᱦᱟᱭᱟ, ᱢᱮᱱᱠᱷᱟᱱ ᱵᱟᱝ ᱫᱟᱲᱮᱣᱟᱭᱟ᱾ ᱟᱫᱚ ᱚᱱᱟ ᱞᱟᱹᱜᱤᱫ ᱛᱮ ᱩᱱᱤ ᱫᱚ ᱟᱹᱰᱤ ᱠᱮᱴᱮᱡ ᱛᱟᱦᱮᱸ ᱞᱮᱱᱟ, ᱟᱹᱰᱤ ᱛᱟᱜᱽᱲᱟᱭ ᱛᱟᱦᱮᱸ ᱞᱮᱱᱟ, ᱢᱮᱱ ᱫᱟᱲᱮᱭᱟᱜᱼᱟ ᱵᱚ᱾ ᱛᱚ ᱜᱟᱛᱮ ᱠᱚ, ᱩᱱᱤ ᱨᱮᱱ ᱡᱟᱦᱟᱸ ᱢᱤᱫᱴᱤᱡ ᱜᱤᱫᱽᱨᱟᱹ ᱛᱟᱦᱮᱸ ᱞᱮᱱᱟ, ᱩᱱᱤ ᱫᱚ ᱯᱨᱚᱦᱞᱟᱫ ᱛᱟᱦᱮᱸ ᱞᱮᱱ ᱛᱟᱭᱟ ᱟᱨ ᱩᱱᱤ ᱨᱮᱱ ᱢᱤᱥᱨᱟ ᱛᱟᱦᱮᱸ ᱞᱮᱱ ᱛᱟᱭᱟ ᱦᱳᱞᱤᱠᱟ᱾ ᱟᱨ ᱩᱱᱤ ᱡᱟᱦᱟᱸ ᱨᱟᱡᱟ ᱛᱟᱦᱮᱸ ᱞᱮᱱᱟ, ᱩᱱᱤ ᱨᱮᱱ ᱟᱡ ᱦᱚᱸ, ᱟᱡ ᱨᱮᱱ ᱵᱟᱹᱦᱩ ᱨᱟᱱᱤ ᱦᱚᱸᱭ ᱛᱟᱦᱮᱸ ᱞᱮᱱ ᱜᱮᱭᱟ ᱜᱟᱛᱮ ᱠᱚ᱾ ᱛᱚ ᱵᱟᱲᱟᱭ ᱞᱟᱵᱚ ᱪᱮᱥᱴᱟᱭᱟ ᱱᱩᱠᱩᱣᱟᱜ ᱠᱟᱹᱦᱱᱤ᱾ ᱛᱚ ᱜᱟᱛᱮ ᱠᱚ, ᱡᱟᱦᱟᱸ ᱨᱟᱡᱟ ᱛᱟᱦᱮᱱᱟᱭ ᱦᱟᱨᱤᱱᱟᱭᱚᱠ ᱠᱟᱥᱭᱟᱯ, ᱛᱚ ᱱᱩᱭ ᱤᱱᱟᱹᱜ ᱠᱮᱴᱮᱡ ᱥᱮ ᱤᱱᱟᱹᱜ ᱠᱤᱥᱟᱹᱬ ᱛᱟᱦᱮᱸ ᱞᱮᱱᱟ, ᱢᱮᱱᱠᱷᱟᱱ ᱚᱱᱟ ᱤᱨᱫ ᱜᱤᱨᱫ ᱨᱮ ᱡᱤᱛᱱᱟ ᱠᱚ ᱛᱟᱦᱮᱸ ᱞᱮᱱᱟ, ᱩᱱᱤ ᱧᱮᱞ ᱡᱟᱦᱟᱸ ᱵᱨᱟᱦᱢᱚᱱ ᱛᱟᱦᱮᱸ ᱞᱮᱱᱟ ᱠᱚ ᱥᱮ ᱫᱤᱠᱩ ᱵᱚ ᱢᱮᱱ ᱫᱟᱲᱮᱭᱟᱠᱚᱣᱟ ᱥᱮ ᱵᱟᱹᱭᱨᱤ ᱵᱚ ᱢᱮᱱ ᱫᱟᱲᱮᱭᱟᱠᱚᱣᱟ, ᱱᱩᱠᱩ ᱫᱚ ᱟᱫᱚ ᱩᱱᱤ ᱧᱮᱞᱛᱮ ᱡᱚᱞᱚᱱ ᱦᱩᱭ ᱟᱠᱚ ᱠᱟᱱ ᱛᱟᱦᱮᱱᱟ ᱡᱮ ᱱᱩᱭ ᱟᱹᱫᱤᱵᱟᱹᱥᱤ ᱦᱩᱭ ᱠᱟᱛᱮ ᱱᱤᱱᱟᱹᱜ ᱛᱟᱜᱽᱲᱟ, ᱱᱩᱭ ᱪᱤᱠᱟᱹᱛᱮ ᱱᱤᱪᱮ ᱵᱚ ᱜᱤᱨᱟᱹᱣᱮᱭᱟ᱾ ᱟᱨ ᱚᱵভিᱭᱟᱥᱞᱤ ᱜᱟᱛᱮ ᱠᱚ, ᱟᱵᱚ ᱱᱤᱛᱚᱜ ᱦᱚᱸ ᱟᱜᱟᱨ ᱡᱩᱫᱤ ᱟᱵᱚ ᱥᱟᱱᱛᱟᱲ ᱡᱟᱦᱟᱸ ᱞᱟᱦᱟ ᱥᱮᱫ ᱪᱟᱞᱟᱜᱼᱟᱭ, ᱢᱮᱱᱠᱷᱟᱱ ᱡᱟᱦᱟᱸᱭ ᱵᱟᱜᱟᱞ ᱣᱟᱞᱟ ᱧᱮᱞᱮᱭᱟ, ᱢᱮᱱᱠᱷᱟᱱ ᱩᱱᱤ ᱡᱚᱞᱚᱱ ᱯᱷᱤᱞ ᱦᱮᱡ ᱟᱭᱟ᱾ ᱛᱚ ᱟᱫᱚ ᱚᱱᱠᱟ ᱜᱮ ᱩᱱᱤ ᱦᱚᱸ ᱡᱚᱵ ᱤᱱᱟᱹᱜ ᱠᱮᱴᱮᱡ ᱛᱟᱦᱮᱸ ᱞᱮᱱᱟ, ᱤᱱᱟᱹᱜ ᱛᱟᱜᱽᱲᱟ ᱛᱟᱦᱮᱸ ᱞᱮᱱᱟ, ᱛᱚ ᱵᱟᱫ ᱵᱟᱹᱠᱤ ᱦᱚᱲ ᱡᱚᱞᱚᱱᱚᱜ ᱠᱟᱱ ᱛᱟᱦᱮᱱᱟᱠᱚ᱾ ᱟᱫᱚ ᱩᱱ ᱡᱚᱦᱚᱜ ᱜᱮ ᱩᱱᱠᱩ ᱵᱟᱹᱭᱨᱤ ᱠᱚᱠᱚ ᱥᱚᱲᱭᱚᱱᱛᱨᱟ ᱡᱮ ᱱᱩᱭᱟᱜ ᱡᱟᱦᱟᱸ ᱨᱟᱡᱟ ᱥᱟᱥᱚᱱ ᱢᱮᱱᱟᱜ ᱛᱟᱭᱟ, ᱱᱚᱣᱟ ᱪᱤᱠᱟᱹ ᱛᱮᱵᱚᱱ ᱪᱟᱵᱟᱭ ᱛᱟᱭᱟ᱾ ᱟᱫᱚ ᱚᱱᱟ ᱞᱟᱹᱜᱤᱫ ᱛᱮ ᱩᱱᱠᱩ ᱠᱚ ᱪᱮᱥᱴᱟᱭᱟ ᱡᱮ ᱨᱟᱡᱟ ᱨᱮᱱ ᱢᱤᱫᱴᱮᱡ ᱵᱚᱝᱥ ᱢᱮᱱᱟᱭ ᱛᱟᱭᱟ, ᱢᱟᱱᱮ ᱢᱤᱫᱴᱮᱡ ᱜᱤᱫᱽᱨᱟᱹ ᱢᱮᱱᱟᱭ ᱛᱟᱭᱟ ᱯᱨᱚᱦᱞᱟᱫ, ᱱᱩᱭ ᱪᱤᱠᱟᱹ ᱛᱮᱵᱚᱱ ᱨᱟᱥᱛᱟ ᱠᱷᱚᱱ ᱵᱚᱱ ᱚᱪᱚᱜᱮᱭᱟ, ᱢᱮᱱᱠᱷᱟᱱ ᱵᱟᱫ ᱫᱚ ᱚᱠᱚᱭ ᱨᱟᱡᱽ ᱮ ᱥᱟᱢᱵᱷᱲᱟᱣᱟ? ᱛᱚᱵ ᱛᱚ ᱠᱷᱟᱛᱚᱢᱚᱜᱼᱟ᱾ ᱟᱫᱚ ᱩᱱᱠᱩᱣᱟᱜ ᱱᱚᱣᱟ ᱥᱚᱲᱭᱚᱱᱛᱨᱚ ᱛᱟᱦᱮᱸ ᱞᱮᱱ ᱛᱟᱠᱚᱣᱟ᱾ ᱟᱫᱚ ᱚᱱᱟ ᱞᱟᱹᱜᱤᱫ ᱛᱮ ᱩᱱᱠᱩ ᱠᱚ ᱰᱤᱥᱟᱭᱤᱰᱟ ᱡᱮ ᱱᱩᱭ ᱯᱨᱚᱦᱞᱟᱫ ᱪᱤᱠᱟᱹᱛᱮ ᱵᱷᱟᱲᱠᱟᱭᱮᱭᱟ ᱵᱚ ᱥᱮ ᱵᱟᱹᱲᱤᱡ ᱰᱟᱦᱟᱨ ᱥᱮᱫ ᱪᱤᱠᱟᱹ ᱛᱮᱵᱚ ᱤᱫᱤᱭᱮᱭᱟ᱾ ᱚᱱᱟ ᱞᱟᱹᱜᱤᱫ ᱛᱮ ᱢᱟᱲᱟᱝ ᱛᱚ ᱟᱵᱚ ᱩᱱᱤ ᱥᱟᱶ ᱜᱟᱛᱮᱜ ᱦᱩᱭᱩᱜ ᱛᱟᱵᱚᱣᱟ᱾ ᱩᱱᱨᱮ ᱡᱟᱦᱟᱸᱭ ᱵᱟᱹᱭᱨᱤ ᱛᱟᱦᱮᱱᱟᱠᱚ, ᱩᱱᱠᱩ ᱫᱚ ᱯᱨᱚᱦᱞᱟᱫ ᱥᱟᱶ ᱫᱷᱤᱨᱮ ᱫᱷᱤᱨᱮ ᱜᱟᱛᱮᱜ ᱠᱚ ᱥᱴᱟᱨᱴᱟ, ᱢᱟᱱᱮ ᱡᱚᱴᱟᱣ ᱠᱚ ᱵᱟᱱᱟᱜᱼᱟ᱾ ᱛᱚᱵᱮ ᱛᱚ ᱩᱱᱠᱩᱣᱟᱜ ᱠᱟᱛᱷᱟᱭ ᱟᱸᱡᱚᱢᱟᱭ, ᱛᱚᱵᱮ ᱛᱚ ᱢᱮᱱᱟ, "ᱦᱮᱸ, ᱤᱧ ᱨᱮᱱ ᱡᱚᱴᱟᱣ ᱢᱮᱱ ᱫᱟᱠᱚ, ᱢᱮᱱᱠᱷᱟᱱ ᱤᱧ ᱠᱟᱹᱢᱤ ᱫᱚᱨᱠᱟᱨ᱾" ᱟᱫᱚ ᱚᱱᱟ ᱞᱟᱹᱜᱤᱫ ᱛᱮ ᱯᱨᱚᱦᱞᱟᱫ ᱫᱚ ᱩᱱᱠᱩ ᱵᱟᱹᱭᱨᱤ ᱠᱚᱣᱟᱜ ᱠᱟᱛᱷᱟ ᱟᱸᱡᱚᱢᱮ ᱥᱴᱟᱨᱴᱟᱭ᱾ ᱛᱚ ᱜᱟᱛᱮ ᱠᱚ, ᱩᱱᱠᱩ ᱡᱚᱵ ᱠᱟᱛᱷᱟ ᱥᱴᱟᱨᱴᱟᱭ ᱟᱨ ᱩᱱᱠᱩ ᱢᱟ ᱡᱟᱦᱟᱸᱭ ᱵᱟᱹᱭᱨᱤ ᱠᱟᱱᱟ ᱠᱚ, ᱩᱱᱠᱩ ᱢᱟ ᱛᱚ ᱥᱤᱫᱷᱟ ᱥᱤᱫᱷᱟ ᱱᱚᱣᱟ ᱜᱮ ᱢᱮᱱᱟᱜ ᱛᱟᱠᱚᱣᱟ ᱠᱤ ᱱᱩᱠᱩᱣᱟᱜ ᱨᱟᱡᱽᱵᱚᱝᱥ ᱠᱷᱟᱛᱚᱢ ᱞᱟᱹᱜᱤᱫ ᱛᱮ ᱟᱨ ᱨᱟᱡᱟ ᱥᱟᱥᱚᱱ ᱠᱷᱟᱛᱚᱢ ᱞᱟᱹᱜᱤᱫ ᱛᱮ᱾ ᱚᱱᱟ ᱞᱟᱹᱜᱤᱫ ᱛᱮ ᱩᱱᱠᱩᱣᱟᱜ ᱚᱱᱞᱤ ᱯᱷᱚᱨ ᱪᱮᱥᱴᱟ ᱱᱚᱣᱟ ᱜᱮ ᱛᱟᱦᱮᱱ ᱛᱟᱠᱚᱣᱟ᱾ ᱟᱫᱚ ᱚᱱᱟ ᱞᱟᱹᱜᱤᱫ ᱛᱮ ᱡᱮᱭᱥᱮ ᱥᱮ ᱩᱱᱠᱩ ᱨᱤᱥᱛᱟ ᱜᱟᱦᱨᱟᱜ ᱛᱟᱠᱚᱣᱟ, ᱟᱫᱚ ᱩᱱ ᱨᱮᱫᱚ ᱦᱟᱺᱰᱤ ᱧᱩ, ᱯᱟᱹᱣᱨᱟᱹ ᱧᱩ, ᱱᱚᱣᱟ ᱠᱚ ᱩᱱᱠᱩ ᱠᱚᱨᱟᱣ ᱟᱠᱚ᱾ ᱟᱫᱚ ᱜᱟᱛᱮ ᱠᱚ, ᱩᱱᱤ ᱟᱜᱟᱨ ᱩᱱᱠᱩ ᱠᱚ ᱢᱮᱛᱟᱭᱟ, ᱢᱮᱱᱠᱷᱟᱱ ᱩᱱᱤ ᱫᱚ ᱠᱟᱹᱢᱤ ᱜᱮ, ᱪᱮᱫᱟᱜ ᱥᱮ ᱩᱱᱤ ᱟᱡ ᱨᱮᱱ ᱢᱟ ᱯᱷᱨᱮᱱᱰ ᱠᱟᱱᱟ ᱠᱚ, ᱚᱱᱟ ᱞᱟᱹᱜᱤᱫ ᱛᱮ ᱩᱱᱤ ᱫᱚ ᱠᱟᱹᱢᱤᱭᱟ᱾ ᱟᱫᱚ ᱱᱤᱝᱠᱟᱹ ᱜᱮ ᱩᱱᱤ ᱦᱟᱺᱰᱤ ᱧᱩᱭᱟ᱾ ᱟᱫᱚ ᱟᱹᱰᱤ ᱜᱟᱱ ᱨᱟᱡᱟ ᱴᱷᱮᱱ ᱥᱤᱠᱟᱹᱛ ᱦᱤᱡᱩᱜᱼᱟ ᱡᱮ ᱟᱢᱨᱮᱱ ᱦᱚᱯᱚᱱ ᱫᱚ ᱦᱟᱺᱰᱤ ᱧᱩ ᱠᱟᱛᱮ ᱱᱤᱝᱠᱟᱹ ᱱᱤᱝᱠᱟᱹ ᱦᱟᱱᱠᱟ ᱦᱟᱱᱠᱟᱭ ᱠᱟᱹᱢᱤ ᱛᱟᱦᱮᱱᱟ᱾ ᱟᱨ ᱠᱟᱹᱭ ᱵᱟᱨ ᱨᱟᱡᱟ ᱦᱚᱸ ᱢᱮᱛᱟᱭᱟ ᱡᱮ ᱟᱢ ᱫᱚ ᱱᱤᱝᱠᱟᱹ ᱟᱞᱚ ᱠᱟᱹᱢᱤᱭᱟᱢ, ᱟᱨ ᱢᱟᱯᱷ ᱠᱟᱛᱟᱭ ᱛᱟᱦᱮᱱᱟ᱾ ᱞᱮᱠᱤᱱ ᱢᱤᱫ ᱫᱤᱱ ᱫᱚ ᱚᱱᱠᱟ ᱦᱩᱭᱱᱟ ᱡᱮ ᱨᱟᱡᱟ ᱫᱚ ᱥᱟᱦᱟ ᱵᱟᱝ ᱫᱟᱲᱮᱭᱟᱫᱟᱭ᱾ ᱡᱟᱦᱟᱸ ᱯᱨᱚᱦᱞᱟᱫ ᱛᱟᱦᱮᱱᱟᱭ, ᱩᱱᱤ ᱫᱚ ᱟᱡᱨᱮᱱ ᱜᱟᱛᱮ ᱠᱚ ᱢᱮᱛᱟᱭᱟ ᱡᱮ ᱟᱢ ᱱᱩᱭ ᱠᱩᱲᱤ ᱜᱤᱫᱟᱹᱨ ᱥᱟᱶ ᱱᱟᱦᱟᱪᱟᱨ ᱢᱮ᱾ ᱩᱱᱤ ᱱᱟᱦᱟᱪᱟᱨᱮᱫ ᱛᱟᱦᱮᱱᱟ, ᱵᱮᱵᱟᱹᱲᱤᱡ ᱱᱚᱡᱚᱨ ᱛᱮ ᱧᱮᱞᱮᱫ ᱠᱚ ᱛᱟᱦᱮᱱᱟ ᱟᱨ ᱩᱱᱠᱩ ᱥᱟᱶ ᱵᱟᱹᱲᱤᱡ ᱠᱟᱹᱢᱤ ᱞᱟᱹᱜᱤᱫ ᱪᱮᱥᱴᱟᱭᱮᱫ ᱛᱟᱦᱮᱱᱟ᱾ ᱛᱚ ᱟᱛᱳ ᱨᱮᱱ ᱦᱚᱲ ᱢᱟ ᱵᱟᱝᱠᱚ ᱥᱟᱦᱟ ᱞᱮᱫᱟ᱾ ᱡᱟᱦᱟᱸᱭ ᱨᱟᱡᱟ ᱨᱮᱱ ᱯᱷᱮᱱ ᱛᱟᱦᱮᱱᱟᱠᱚ, ᱡᱟᱦᱟᱸᱭ ᱨᱟᱡᱟᱣᱟᱜ ᱥᱟᱥᱚᱱ ᱨᱮᱠᱚ ᱛᱟᱦᱮᱱᱟ, ᱩᱱᱠᱩ ᱫᱚ ᱥᱟᱨᱟᱥᱟᱨ ᱨᱟᱜᱟᱜ ᱵᱩᱡᱽ ᱟᱠᱚ ᱡᱮ ᱟᱢ ᱫᱚ ᱟᱢᱨᱮᱱ ᱜᱤᱫᱽᱨᱟᱹ ᱫᱚ ᱤᱱᱟᱹᱜ ᱯᱷᱞᱟᱴ ᱤᱠᱟᱹ ᱟᱠᱟᱫᱮᱭᱟᱢ ᱡᱮ ᱟᱞᱮᱨᱮᱱ ᱠᱩᱲᱤ ᱜᱤᱫᱟᱹᱨ ᱥᱟᱶ ᱩᱱᱤ ᱵᱟᱹᱲᱤᱡ ᱱᱚᱡᱚᱨᱮ ᱧᱮᱞᱮᱫ ᱠᱚᱣᱟ᱾ ᱟᱫᱚ ᱚᱱᱟ ᱞᱟᱹᱜᱤᱫ ᱛᱮ ᱩᱱᱤ ᱯᱨᱚᱦᱞᱟᱫ ᱫᱚ ᱟᱡᱨᱮᱱ ᱡᱟᱦᱟᱸ ᱵᱟᱵᱟ ᱦᱟᱨᱤᱱᱟᱭᱚᱠ ᱠᱟᱥᱭᱟᱯ, ᱩᱱᱤ ᱫᱚ ᱚᱲᱟᱜ ᱠᱷᱚᱱ ᱩᱰᱩᱠ ᱠᱚᱭᱟᱭ ᱡᱮ ᱟᱢ ᱫᱚ ᱱᱤᱝᱠᱟᱹᱱ ᱜᱟᱹᱞᱛᱤᱭᱮᱫᱟᱢ᱾ ᱪᱮᱫᱟᱜ ᱥᱮ ᱡᱟᱦᱟᱸ ᱯᱨᱚᱦᱞᱟᱫ ᱛᱟᱦᱮᱱᱟ, ᱩᱱᱤ ᱫᱚ ᱯᱩᱨᱟᱹ ᱵᱮᱵᱟᱹᱲᱤᱡ ᱪᱟᱵᱟᱭᱮᱱᱟᱭ, ᱢᱟᱱᱮ ᱩᱱᱤ ᱫᱚ ᱠᱟᱛᱷᱟ ᱠᱚᱦᱚᱸ ᱵᱟᱝ ᱟᱸᱡᱚᱢ ᱛᱟᱦᱮᱱᱟ᱾ ᱟᱫᱚ ᱚᱱᱟ ᱞᱟᱹᱜᱤᱫ ᱛᱮ ᱨᱟᱡᱟ ᱰᱤᱥᱟᱭᱤᱰ ᱫᱟᱭ ᱡᱮ ᱱᱤᱝᱠᱟᱹᱱ ᱜᱤᱫᱽᱨᱟᱹ ᱫᱚ ᱤᱧ ᱫᱚ ᱵᱟᱝ ᱫᱚᱨᱠᱟᱨ᱾ ᱟᱨ ᱩᱱᱤ ᱫᱚ ᱟᱹᱰᱤ ᱥᱴᱨᱤᱠᱴ ᱛᱟᱦᱮᱸ ᱞᱮᱱᱟ ᱡᱮ ᱩᱱᱤ ᱡᱟᱦᱟᱱᱟᱜ ᱢᱮᱱᱟᱭ, ᱚᱱᱟ ᱫᱚ ᱠᱟᱹᱢᱤ ᱜᱮᱭᱟᱭ᱾ ᱢᱟᱱᱮ ᱟᱜᱟᱨ ᱮᱴᱟᱜ ᱦᱚᱲ ᱜᱟᱹᱞᱛᱤᱭᱟ ᱢᱮᱱᱠᱷᱟᱱ ᱩᱱᱤ ᱦᱚᱸ ᱥᱟᱡᱟᱧ ᱮᱢᱟᱭ ᱜᱮᱭᱟ, ᱡᱩᱫᱤ ᱤᱧ ᱨᱮᱱ ᱜᱤᱫᱽᱨᱟᱹ ᱠᱟᱱᱟᱭ ᱛᱚ ᱤᱧ ᱨᱮᱱ ᱜᱤᱫᱽᱨᱟᱹ ᱦᱚᱸ ᱥᱟᱡᱟᱧ ᱮᱢᱟᱭ ᱜᱮᱭᱟ᱾ ᱟᱫᱚ ᱚᱱᱟ ᱞᱟᱹᱜᱤᱫ ᱛᱮ ᱩᱱᱤ ᱯᱨᱚᱦᱞᱟᱫ ᱫᱚ ᱚᱲᱟᱜ ᱠᱷᱚᱱ ᱩᱰᱩᱝ ᱪᱟᱞᱟᱜᱼᱟᱭ ᱟᱨ ᱯᱷᱤᱨ ᱟᱡᱨᱮᱱ ᱵᱟᱹᱭᱨᱤ ᱯᱷᱤᱨ ᱜᱟᱛᱮ ᱮ ᱮᱦᱚᱵᱟ᱾ ᱟᱫᱚ ᱩᱱᱠᱩ ᱥᱟᱶ ᱜᱟᱛᱮ ᱜᱟᱛᱮ ᱛᱮ, ᱜᱟᱛᱮ ᱜᱟᱛᱮ ᱛᱮ ᱟᱨᱦᱚᱸᱭ ᱯᱟᱜᱽᱞᱟ ᱤᱫᱤᱜᱼᱟ᱾ ᱟᱫᱚ ᱚᱱᱠᱟ ᱜᱮ ᱫᱤᱱ ᱵᱤᱛᱟᱹᱜᱼᱟ, ᱵᱤᱛᱟᱹᱜᱼᱟ, ᱵᱤᱛᱟᱹᱜᱼᱟ᱾ ᱟᱫᱚ ᱨᱟᱡᱟ ᱨᱮᱱ ᱢᱤᱥᱨᱟ, ᱩᱱᱤ ᱫᱚ ᱦᱳᱞᱤᱠᱟ ᱧᱩᱛᱩᱢ ᱛᱟᱦᱮᱱ ᱛᱟᱭᱟ, ᱩᱱᱤ ᱦᱚᱸ ᱦᱟᱨᱟᱭᱮᱱᱟᱭ᱾ ᱦᱟᱨᱟᱭᱮᱱᱟᱭ, ᱢᱮᱱᱠᱷᱟᱱ ᱩᱱᱤᱭᱟᱜ ᱵᱟᱯᱞᱟ ᱦᱚᱸᱠᱚ ᱱᱮᱰᱟᱭᱟ᱾ ᱟᱨ ᱡᱮᱭᱥᱮ ᱜᱮ ᱩᱱᱤᱭᱟᱜ ᱵᱟᱹᱨᱭᱟᱹᱛ ᱦᱤᱡᱩᱜ ᱠᱷᱚᱡ ᱢᱟᱲᱟᱝ ᱢᱚᱱᱮ ᱨᱮ ᱢᱤᱫᱴᱮᱡ, ᱢᱟᱭᱤᱱᱰ ᱨᱮ ᱢᱤᱫᱴᱮᱡ ᱛᱷᱤᱝᱠᱤᱝ ᱦᱮᱡ ᱮᱱ ᱛᱟᱭᱟ ᱡᱮ ᱟᱞᱮ ᱟᱛᱳ ᱨᱮᱱ ᱥᱮ ᱤᱨᱫ ᱜᱤᱨᱫ ᱨᱮᱱ ᱟᱛᱳ ᱨᱮᱱ ᱢᱟ ᱦᱮᱡ ᱦᱮᱡ ᱛᱮ ᱟᱹᱰᱤ ᱠᱚ ᱠᱩᱥᱤ ᱨᱟᱹᱥᱠᱟᱹᱜ ᱠᱟᱱᱟ, ᱡᱚᱢ ᱧᱩᱭ ᱫᱟᱠᱚ, ᱟᱨ ᱤᱧ ᱵᱚᱭᱦᱟ ᱫᱚ ᱦᱟᱸᱜ ᱪᱮᱫ ᱞᱮᱠᱟ ᱪᱚ ᱢᱮᱱᱟᱭᱟ᱾ ᱟᱫᱚ ᱚᱱᱟ ᱞᱟᱹᱜᱤᱫ ᱛᱮ ᱩᱱᱤ ᱫᱚ ᱢᱟᱭᱤᱱᱰ ᱨᱮ ᱱᱚᱣᱟ ᱦᱤᱡᱩᱜᱼᱟ ᱡᱮ ᱯᱨᱚᱦᱞᱟᱫ ᱫᱚ ᱪᱮᱫ ᱞᱮᱠᱟ ᱪᱚ ᱢᱮᱱᱟᱭᱟ, ᱟᱞᱮ ᱚᱲᱟᱜ ᱨᱮᱱ ᱢᱤᱫ ᱥᱚᱫᱚᱥᱥᱚ ᱠᱟᱱᱟᱭ, ᱟᱨ ᱩᱱᱤ ᱫᱚ ᱦᱟᱞᱮ ᱰᱟᱞᱮ ᱨᱮ ᱢᱮᱱᱟᱭᱟ, ᱟᱨ ᱮᱴᱟᱜ ᱟᱛᱳ ᱯᱟᱲᱟ ᱨᱮᱱ ᱦᱚᱲ ᱢᱟ ᱦᱚᱲ ᱦᱮᱡ ᱦᱮᱡ ᱛᱮ ᱟᱹᱰᱤ ᱢᱚᱡᱽ ᱠᱩᱥᱤ ᱨᱟᱹᱥᱠᱟᱹᱭ ᱫᱟᱠᱚ, ᱢᱮᱱᱠᱷᱟᱱ ᱤᱧ ᱫᱚ ᱵᱤᱫᱟᱹᱭ ᱠᱷᱚᱡ ᱢᱟᱲᱟᱝ ᱩᱱᱤ ᱥᱟᱶ ᱧᱟᱯᱟᱢ ᱥᱟᱱᱟᱧ ᱠᱟᱱᱟ, ᱟᱨ ᱩᱱᱤ ᱦᱚᱸ ᱱᱚᱣᱟ ᱵᱟᱯᱞᱟ ᱨᱮᱭᱟᱜ ᱡᱚ ᱥᱟᱢᱟᱱ, ᱡᱚᱢ ᱧᱩ ᱥᱟᱢᱟᱱ ᱢᱮᱱᱟᱜᱼᱟ, ᱱᱚᱣᱟ ᱤᱧ ᱯᱨᱚᱦᱞᱟᱫ ᱴᱷᱮᱱ ᱤᱫᱤ ᱦᱚᱴᱚ ᱠᱟᱜᱼᱟ᱾ ᱟᱫᱚ ᱚᱱᱟ ᱞᱟᱹᱜᱤᱫ ᱛᱮ ᱩᱱᱤ ᱫᱚ ᱟᱡ ᱨᱮᱱ ᱦᱤᱞᱤᱭᱮ ᱞᱟᱹᱭ ᱟᱭᱟ, ᱦᱤᱞᱤ, ᱠᱤ ᱤᱧ ᱫᱩᱧ ᱪᱟᱞᱟᱜᱼᱟ ᱯᱨᱚᱦᱞᱟᱫ ᱯᱟᱸᱡᱟ, ᱟᱨ ᱩᱱᱤ ᱴᱷᱮᱱ ᱧᱟᱯᱟᱢ ᱠᱟᱛᱮᱧ ᱦᱤᱡᱩᱜᱼᱟ᱾ ᱟᱫᱚ ᱚᱱᱟ ᱞᱟᱹᱜᱤᱫ ᱛᱮ ᱩᱱᱤ ᱫᱚ ᱩᱰᱩᱝᱚᱜ ᱞᱟᱹᱜᱤᱫ ᱮ ᱠᱩᱨᱩᱢᱩᱴᱩᱭᱟ᱾ ᱟᱫᱚ ᱟᱡ ᱨᱮᱱ ᱦᱤᱞᱤ ᱫᱚᱭ ᱢᱮᱛᱟᱭᱟ ᱡᱮ, "ᱟᱢ ᱮᱠᱞᱟᱭ ᱜᱮ ᱪᱟᱞᱟᱜ ᱟᱢ, ᱢᱮᱱᱠᱷᱟᱱ ᱪᱮᱫ ᱟᱢ ᱵᱟᱲᱟᱭ ᱜᱮᱭᱟᱢ ᱱᱤᱝᱠᱟᱹ ᱱᱤᱝᱠᱟᱹ ᱵᱟᱹᱭᱨᱤ ᱠᱚ ᱢᱮᱱᱟᱜ ᱠᱚᱣᱟ, ᱢᱮᱱᱠᱷᱟᱱ ᱟᱢ ᱥᱟᱶ ᱪᱮᱫ ᱦᱩᱭᱩᱜᱼᱟ ᱪᱮᱫ ᱵᱟᱝ ᱦᱩᱭᱩᱜᱼᱟ?" ᱟᱡ ᱨᱮᱱ ᱦᱤᱞᱤ ᱢᱟ ᱵᱚᱛᱚᱨ ᱮᱱᱟᱭ᱾ ᱛᱚ ᱦᱚᱞᱤ ᱜᱮ ᱢᱮᱱᱟ, "ᱤᱧ ᱫᱚ ᱪᱮᱫ ᱦᱚᱸ ᱵᱟᱹᱧ ᱪᱤᱠᱟᱹᱜᱼᱟ, ᱟᱢ ᱫᱚ ᱵᱟᱥ ᱠᱷᱟᱹᱞᱤ ᱫᱟᱫᱟ ᱟᱞᱚᱢ ᱞᱟᱹᱭ ᱟᱭᱟ᱾" ᱟᱫᱚ ᱚᱱᱟ ᱠᱚ ᱞᱟᱹᱭ ᱠᱟᱛᱮ ᱩᱱᱤ ᱢᱤᱫᱴᱮᱡ ᱴᱚᱠᱨᱤ ᱨᱮ, ᱢᱟᱱᱮ ᱢᱤᱫᱴᱮᱡ ᱫᱟᱹᱣᱲᱟᱹ ᱴᱟᱭᱤᱯ ᱢᱮᱱ ᱫᱟᱲᱮᱭᱟᱜᱼᱟ ᱵᱚ, ᱚᱱᱟᱨᱮ ᱩᱱᱤᱭᱟᱜ ᱡᱚᱢ ᱧᱩ ᱞᱟᱹᱜᱤᱫ ᱥᱟᱡᱟᱭᱟᱭ ᱟᱨᱮ ᱤᱫᱤᱭᱟᱭ ᱟᱨᱮ ᱪᱟᱞᱟᱜᱼᱟᱭ᱾ ᱟᱫᱚ ᱪᱟᱞᱟᱜᱼᱟᱭ, ᱪᱟᱞᱟᱜ ᱪᱟᱞᱟᱜ ᱛᱮ ᱩᱱᱤ ᱟᱹᱰᱤ, ᱢᱚᱛᱞᱚᱵ, ᱟᱹᱰᱤ ᱜᱮ ᱯᱟᱸᱡᱟᱭᱮ, ᱟᱹᱰᱤ ᱜᱮ ᱯᱩᱨᱟᱹ ᱦᱟᱱᱟ ᱟᱹᱛᱩ ᱪᱟᱞᱟᱜᱼᱟᱭ, ᱱᱚᱣᱟ ᱟᱹᱛᱩ ᱪᱟᱞᱟᱜᱼᱟᱭ᱾ ᱟᱫᱚ ᱠᱩᱞᱤ ᱠᱚᱣᱟ, "ᱯᱨᱚᱦᱞᱟᱫ ᱯᱮ ᱧᱮᱞ ᱟᱠᱟᱫᱮᱭᱟ? ᱯᱨᱚᱦᱞᱟᱫ ᱯᱮ ᱧᱮᱞ ᱟᱠᱟᱫᱟ?" ᱟᱫᱚ ᱠᱚ ᱢᱮᱱᱟ, "ᱵᱟᱞᱮ ᱧᱮᱞ ᱟᱠᱟᱫᱮᱭᱟ᱾" ᱟᱫᱚ ᱦᱟᱸᱜ ᱩᱱᱠᱩ ᱡᱟᱦᱟᱸ ᱞᱮᱠᱟᱛᱮ ᱩᱱᱠᱩ ᱵᱟᱹᱭᱨᱤ ᱛᱟᱦᱮᱸ ᱞᱮᱱᱟ ᱠᱚ, ᱩᱱᱠᱩ ᱢᱟᱠᱚ ᱵᱟᱲᱟᱭ ᱠᱮᱫᱟ ᱡᱮ ᱩᱱᱤ ᱢᱟ ᱯᱨᱚᱦᱞᱟᱫ ᱯᱟᱸᱡᱟ ᱦᱮᱡ ᱟᱠᱟᱱᱟ᱾ ᱟᱫᱚ ᱩᱱᱠᱩᱣᱟᱜ ᱢᱤᱫ ᱥᱚᱲᱭᱚᱱᱛᱨᱚ ᱠᱮ ᱛᱟᱦᱟᱛ ᱠᱚ ᱞᱟᱹᱭ ᱟᱫᱮᱭᱟ, "ᱯᱨᱚᱦᱞᱟᱫ ᱫᱚ ᱦᱟᱸᱜ ᱚᱱᱛᱮ ᱨᱮ ᱢᱮᱱᱟᱭᱟ", ᱢᱟᱱᱮ ᱩᱱᱠᱩ ᱠᱚᱯᱪᱟᱱᱚᱜ ᱡᱟᱭᱜᱟ ᱨᱮᱠᱚ ᱞᱟᱹᱭ ᱟᱫᱮᱭᱟ᱾ ᱛᱚ ᱜᱟᱛᱮ ᱠᱚ, ᱩᱱᱨᱮ ᱡᱟᱦᱟᱸ ᱦᱳᱞᱤᱠᱟ ᱠᱟᱱᱟᱭ, ᱩᱱᱤ ᱢᱟ ᱪᱮᱫ ᱦᱚᱸ ᱵᱟᱝ ᱵᱟᱲᱟᱭᱟ᱾ ᱟᱫᱚ ᱚᱱᱟ ᱞᱟᱹᱜᱤᱫ ᱛᱮ ᱦᱳᱞᱤᱠᱟ ᱫᱚ ᱰᱟᱭᱨᱮᱠᱴᱞᱤ ᱪᱟᱞᱟᱜ ᱟᱭ ᱚᱸᱰᱮ ᱜᱮ ᱡᱟᱦᱟᱸ ᱨᱮ ᱵᱟᱹᱭᱨᱤ ᱠᱚ ᱞᱟᱹᱭᱟ, ᱟᱨ ᱚᱸᱰᱮ ᱫᱚ ᱦᱟᱸᱜ ᱟᱹᱰᱤ ᱥᱩᱱᱥᱟᱱ ᱡᱟᱭᱜᱟ ᱛᱟᱦᱮᱱᱟ, ᱢᱟᱱᱮ ᱚᱸᱰᱮ ᱫᱚ ᱚᱠᱚᱭ ᱦᱚᱸ ᱵᱟᱝ ᱠᱚ ᱦᱤᱡᱩᱜ ᱥᱮᱱᱚᱜᱼᱟ, ᱚᱱᱠᱟᱱ ᱰᱟᱦᱟᱨ ᱨᱮ ᱪᱟᱞᱟᱜ ᱞᱟᱜ ᱠᱚ ᱞᱟᱹᱭᱟ᱾ ᱛᱚ ᱜᱟᱛᱮ ᱠᱚ, ᱩᱱᱤ ᱢᱟ ᱩᱱᱤ ᱯᱨᱚᱦᱞᱟᱫ ᱯᱟᱸᱡᱟᱭᱮ ᱠᱟᱱᱟᱭ, ᱛᱚ ᱚᱱᱟ ᱞᱟᱹᱜᱤᱫ ᱛᱮ ᱩᱱᱤ ᱪᱟᱞᱟᱜᱼᱟᱭ᱾ ᱟᱫᱚ ᱚᱸᱰᱮ ᱜᱮ ᱩᱱᱠᱩ ᱡᱟᱦᱟᱸ ᱵᱟᱹᱭᱨᱤ ᱛᱟᱦᱮᱱᱟᱠᱚ, ᱥᱮ ᱵᱨᱟᱦᱢᱚᱱ ᱢᱮᱱ ᱫᱟᱲᱮᱭᱟᱜᱼᱟ ᱵᱚ, ᱥᱮ ᱫᱤᱠᱩ ᱢᱮᱱ ᱫᱟᱲᱮᱭᱟᱜᱼᱟ ᱵᱚ, ᱩᱱᱠᱩ ᱚᱸᱰᱮ ᱩᱱᱤ ᱥᱟᱶ ᱵᱮᱵᱟᱹᱲᱤᱡ ᱠᱚ ᱠᱟᱹᱢᱤ ᱠᱮᱫᱟ᱾ ᱟᱫᱚ ᱠᱟᱹᱢᱤ ᱠᱮᱫᱟ ᱠᱚ, ᱩᱥᱠᱮ ᱵᱟᱫ ᱩᱱᱠᱩᱣᱟᱜ ᱢᱟᱭᱤᱱᱰ ᱨᱮ ᱵᱤᱪᱟᱨ ᱦᱮᱡ ᱮᱱᱟ ᱡᱮ ᱱᱩᱭ ᱠᱩᱲᱤ ᱜᱤᱫᱽᱨᱟᱹ ᱫᱚ ᱪᱤᱠᱟᱹᱭᱮᱭᱟ ᱵᱚ? ᱦᱳᱞᱤᱠᱟ ᱫᱚ ᱚᱸᱰᱮ ᱜᱮ ᱵᱚᱸᱜᱟ ᱛᱟᱞᱟᱭᱮᱱᱟᱭ᱾ ᱟᱫᱚ ᱩᱱ ᱡᱚᱦᱚᱜ ᱩᱱᱠᱩ ᱠᱚ ᱵᱤᱪᱟᱨ ᱮᱫᱟ ᱦᱟᱸᱜ ᱡᱮ ᱱᱤᱛᱚᱜ ᱢᱟ ᱥᱮᱛᱟᱜᱚᱜ ᱞᱟᱹᱜᱤᱫ ᱠᱟᱱᱟ, ᱟᱨ ᱡᱩᱫᱤ ᱨᱟᱡᱟᱭ ᱵᱟᱲᱟᱭ ᱠᱮᱫᱟᱭ ᱢᱮᱱᱠᱷᱟᱱ ᱟᱵᱚ ᱫᱚ ᱵᱟᱭ ᱤᱠᱟᱹ ᱠᱟᱵᱚᱣᱟᱭ᱾ ᱟᱫᱚ ᱚᱱᱟ ᱞᱟᱹᱜᱤᱫ ᱛᱮ ᱩᱱᱠᱩ ᱫᱚ ᱚᱸᱰᱮ ᱜᱮᱠᱚ ᱡᱩᱸᱰᱤᱭᱮᱭᱟ᱾ ᱟᱫᱚ ᱚᱱᱟ ᱜᱮᱠᱚ ᱢᱮᱱᱟ ᱦᱳᱞᱤᱠᱟ ᱫᱚᱦᱚᱱ᱾ ᱟᱨ ᱚᱱᱟ ᱛᱮᱜᱮ ᱦᱳᱞᱤᱠᱟ ᱫᱚ, ᱢᱟᱱᱮ, ᱦᱳᱞᱤᱠᱟ ᱠᱚ ᱫᱚᱦᱚᱱ ᱠᱮᱫᱟ, ᱢᱟᱱᱮ ᱦᱳᱞᱤᱠᱟ ᱧᱩᱛᱩᱢ ᱚᱸᱰᱮ ᱠᱚ ᱫᱚᱦᱚᱱ ᱠᱮᱫᱮᱭᱟ ᱟᱨ ᱠᱚ ᱡᱮᱨᱮᱫ ᱠᱮᱫᱟ᱾ ᱟᱵᱚ ᱫᱚ ᱢᱮᱱ ᱫᱟᱲᱮᱭᱟᱜᱼᱟ ᱵᱚ ᱚᱸᱰᱮ ᱦᱳᱞᱤᱠᱟ ᱠᱚ ᱡᱮᱨᱮᱫ ᱠᱮᱫᱮᱭᱟ ᱥᱟᱱᱛᱟᱲ ᱛᱮᱫᱚ ᱜᱟᱛᱮ ᱠᱚ᱾ ᱛᱚ ᱩᱱᱤ ᱚᱸᱰᱮ ᱠᱚ ᱡᱮᱨᱮᱫ ᱠᱮᱫᱮᱭᱟ᱾ ᱟᱨ ᱡᱮᱨᱮᱫ ᱠᱮᱫᱮᱭᱟ ᱠᱚ, ᱢᱮᱱᱠᱷᱟᱱ ᱟᱠᱚ ᱢᱟᱠᱚ ᱵᱩᱡᱽ ᱠᱮᱫᱟ, ᱟᱠᱚ ᱠᱚ ᱥᱚᱪ ᱠᱮᱫᱟ, ᱦᱮᱸ, ᱟᱵᱚᱣᱟᱜ ᱢᱟ ᱯᱩᱨᱟ ᱠᱷᱮᱞ ᱠᱷᱟᱛᱟᱢ, ᱢᱟᱱᱮ ᱟᱵᱚ ᱫᱚ ᱱᱚᱰᱮ ᱜᱮᱵᱚ ᱩᱱᱤᱭᱟᱜ ᱱᱟᱢᱚ ᱱᱤᱥᱟᱱ ᱵᱚ ᱪᱟᱵᱟ ᱠᱮᱫ ᱛᱟᱭᱟ, ᱟᱵᱚᱣᱟᱜ ᱨᱟᱡᱟ ᱵᱟᱭ ᱵᱟᱲᱟᱭᱟ᱾ ᱟᱫᱚ ᱜᱟᱛᱮ ᱠᱚ, ᱩᱱᱤ ᱢᱤᱫᱴᱮᱱ ᱨᱟᱡᱟ ᱠᱟᱱᱟᱭ, ᱢᱮᱱᱠᱷᱟᱱ ᱩᱱᱤ ᱪᱤᱠᱟᱹᱛᱮ ᱵᱟᱝ ᱵᱟᱲᱟᱭ ᱫᱟᱲᱮᱭᱟᱜᱼᱟ? ᱟᱫᱚ ᱩᱱᱤ ᱨᱟᱡᱟ ᱦᱚᱸ ᱥᱮᱛᱟᱜ ᱮᱱᱟ, ᱟᱫᱚ ᱦᱟᱸᱜ ᱠᱩᱞᱤᱭᱮ ᱟᱡᱨᱮᱱ ᱯᱚᱨᱤᱵᱟᱨ, ᱨᱟᱡᱟ ᱨᱮᱱ ᱵᱟᱹᱦᱩ ᱨᱟᱡᱟᱭ ᱠᱩᱞᱤᱭᱮᱭᱟ ᱡᱮ ᱚᱠᱟᱭ ᱪᱟᱞᱟᱣᱮᱱᱟ ᱦᱳᱞᱤᱠᱟ ᱫᱚ? ᱟᱫᱚ ᱩᱱᱨᱮ ᱡᱷᱚᱝᱜᱤ ᱞᱟᱹᱭᱟᱭ ᱡᱮ ᱦᱳᱞᱤᱠᱟ ᱫᱚ ᱱᱤᱝᱠᱟᱹ ᱱᱤᱝᱠᱟᱹ ᱞᱟᱹᱭ ᱠᱟᱛᱮ ᱚᱲᱟᱜ ᱠᱷᱚᱱ ᱩᱰᱩᱠ ᱟᱠᱟᱱᱟᱭ᱾ ᱟᱫᱚ ᱢᱮᱱᱟᱭ ᱡᱮ ᱤᱧ ᱫᱚ ᱪᱮᱫᱟᱜ ᱵᱟᱯᱮ ᱞᱟᱹᱭ ᱟᱹᱫᱤᱧᱟ? ᱛᱚ ᱜᱟᱛᱮ ᱠᱚ, ᱟᱫᱚ ᱩᱱ ᱫᱚᱭ ᱞᱟᱹᱭᱟ ᱡᱮ ᱟᱫᱚ ᱩᱱᱤᱭᱟᱜ ᱯᱨᱚᱢᱤᱥ ᱞᱮᱫᱟᱭ ᱡᱮ ᱤᱧ ᱫᱚ ᱟᱢ ᱵᱟᱹᱧ ᱵᱟᱲᱟᱭ ᱦᱚᱪᱚ ᱢᱮᱭᱟ, ᱟᱨ ᱩᱱᱤ ᱦᱤᱡᱩᱜ ᱟᱭ᱾ ᱟᱫᱚ ᱚᱱᱟᱛᱮ ᱤᱧ ᱥᱚᱪ ᱠᱮᱫᱟᱹᱧ ᱦᱤᱡᱩᱜ ᱟᱭ ᱵᱷᱟᱹᱭ, ᱚᱱᱟ ᱞᱟᱹᱜᱤᱫ ᱛᱮ ᱤᱧ ᱟᱢ ᱵᱟᱹᱧ ᱞᱟᱹᱭᱟᱫ ᱢᱮᱭᱟ᱾ ᱞᱮᱠᱤᱱ ᱤᱧ ᱟᱥᱨᱟ ᱟᱥᱨᱟ ᱛᱤᱧ ᱧᱮᱞ ᱛᱷᱟᱠᱟᱭᱮᱱᱟ ᱡᱮ ᱱᱤᱛᱚᱜ ᱦᱚᱸ ᱦᱳᱞᱤᱠᱟ ᱫᱚ ᱵᱟᱭ ᱦᱮᱡ ᱠᱟᱱᱟ᱾ ᱟᱫᱚ ᱨᱟᱡᱟ ᱦᱚᱸ ᱵᱚᱛᱚᱨ ᱮᱱᱟᱭ ᱟᱨ ᱯᱟᱸᱡᱟᱭ ᱮᱦᱚᱵ ᱮᱱᱟ, ᱟᱨ ᱜᱚᱴᱟ ᱟᱛᱳ ᱯᱟᱲᱟ ᱫᱷᱤᱨᱮ ᱫᱷᱤᱨᱮ ᱠᱩᱞᱤ ᱮᱦᱚᱵ ᱠᱮᱫᱟᱭ᱾ ᱟᱫᱚ ᱚᱱᱠᱟ ᱚᱱᱠᱟ ᱛᱮᱜᱮ ᱯᱟᱛᱟ ᱪᱟᱞᱟᱣᱮᱱᱟ ᱩᱱᱠᱩ ᱵᱟᱹᱭᱨᱤ ᱠᱚᱫᱚ ᱱᱩᱠᱩ ᱱᱩᱠᱩ ᱜᱮ ᱦᱳᱞᱤᱠᱟ ᱥᱟᱶ ᱛᱮᱫᱚ ᱱᱩᱠᱩ ᱜᱮ ᱩᱱᱤ ᱥᱟᱶ ᱱᱟᱦᱟᱪᱟᱨ ᱟᱠᱟᱫᱟ ᱠᱚ, ᱵᱮᱵᱟᱹᱲᱤᱡ ᱠᱚ ᱠᱟᱹᱢᱤ ᱟᱠᱟᱫᱟ᱾ ᱟᱫᱚ ᱩᱱ ᱡᱚᱦᱚᱜ ᱩᱱᱠᱩ ᱢᱤᱫᱴᱮᱡ ᱥᱟᱡᱟ ᱠᱮ ᱛᱚᱨ ᱯᱚᱨ ᱨᱮ ᱜᱷᱚᱲᱟ ᱨᱮ ᱫᱩᱲᱩᱵ ᱠᱟᱛᱮ ᱩᱱᱤ ᱜᱚᱴᱟ ᱟᱛᱳᱭ ᱟᱥᱮᱱ ᱠᱮᱫ ᱠᱚᱣᱟ᱾ ᱪᱮᱫᱟᱜ ᱥᱮ ᱱᱩᱠᱩ ᱵᱟᱹᱭᱨᱤ ᱠᱟᱱᱟ ᱠᱚ, ᱱᱩᱠᱩ ᱵᱟᱹᱭᱨᱤ ᱫᱚ ᱥᱟᱱᱟᱢ ᱠᱚᱠᱚ ᱵᱟᱲᱟᱭ ᱫᱚᱨᱠᱟᱨ ᱡᱮ ᱱᱩᱠᱩ ᱫᱚ ᱢᱤᱫᱴᱮᱡ ᱵᱟᱹᱭᱨᱤ ᱠᱟᱱᱟ ᱠᱚ, ᱱᱩᱠᱩ ᱫᱚ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱞᱟᱹᱠᱛᱤ ᱵᱟᱹᱱᱩᱜᱼᱟ᱾ ᱚᱱᱟ ᱞᱟᱹᱜᱤᱫ ᱛᱮ ᱩᱱᱠᱩ ᱵᱮᱥᱛᱤ ᱞᱟᱹᱜᱤᱫ ᱛᱮ ᱯᱩᱨᱟᱹ ᱟᱛᱳ ᱠᱚ ᱫᱟᱬᱟ ᱠᱮᱫ ᱠᱚᱣᱟ, ᱢᱟᱱᱮ ᱫᱟᱬᱟ ᱦᱚᱪᱚ ᱠᱮᱫ ᱠᱚᱣᱟ ᱠᱚ᱾ ᱟᱨ ᱪᱮᱦᱨᱟ ᱨᱮ ᱢᱟᱱᱮ ᱦᱮᱸᱫᱮ ᱞᱟᱜᱟᱣᱟᱫ ᱠᱚᱣᱟ ᱠᱚ, ᱥᱟᱶ ᱠᱟᱹᱯᱤ ᱛᱮ ᱩᱱᱠᱩᱣᱟᱜ ᱢᱚᱞᱚᱝ ᱨᱮ ᱟᱵᱤᱨ ᱮ ᱚᱞ ᱠᱮᱫᱟᱭ᱾ ᱟᱫᱚ ᱚᱱᱟ ᱫᱚ ᱪᱮᱫ ᱞᱟᱹᱜᱤᱫ? ᱪᱮᱫᱟᱜ ᱥᱮ ᱩᱱᱠᱩ ᱫᱚ ᱢᱤᱫᱴᱮᱱ ᱫᱳᱥᱤ ᱠᱟᱱᱟ ᱠᱚ ᱛᱚ᱾ ᱟᱫᱚ ᱩᱱᱠᱩᱣᱟᱜ ᱢᱚᱞᱚᱝ ᱨᱮ ᱚᱱᱟᱭ ᱚᱞ ᱠᱮᱫᱟ, ᱟᱨ ᱚᱱᱟ ᱛᱟᱭᱚᱢ ᱜᱚᱴᱟ ᱯᱟᱲᱟ ᱟᱛᱳ ᱴᱚᱞᱟ ᱨᱮ ᱟᱥᱮᱱ ᱠᱮᱫ ᱠᱚᱣᱟᱭ᱾ ᱟᱨ ᱩᱱᱠᱩ ᱫᱚ ᱨᱚᱝ ᱦᱚᱸᱠᱚ ᱞᱟᱜᱟᱣᱟᱫ ᱠᱚᱣᱟ ᱟᱹᱰᱤ ᱥᱚᱠᱛᱚ, ᱪᱮᱫᱟᱜ ᱥᱮ ᱩᱱᱠᱩ ᱢᱟ ᱢᱤᱫᱴᱮᱡ ᱯᱟᱯᱤ ᱠᱟᱱᱟ ᱠᱚ, ᱱᱩᱠᱩ ᱫᱚ ᱫᱟᱨᱤᱱᱫᱟ ᱠᱟᱱᱟ ᱠᱚ᱾ ᱚᱱᱟ ᱞᱟᱹᱜᱤᱫ ᱛᱮ ᱟᱠᱚ ᱴᱷᱮᱱ ᱡᱟᱦᱟᱸ ᱥᱟᱹᱠᱲᱤ ᱥᱮ ᱫᱟᱜ ᱥᱮ ᱦᱮᱸᱫᱮ ᱥᱮ ᱛᱚᱨᱚᱡ, ᱱᱚᱣᱟ ᱠᱚᱛᱮ ᱠᱚ ᱪᱟᱯᱟᱫ ᱠᱮᱫ ᱠᱚᱣᱟ᱾ ᱟᱫᱚ ᱜᱟᱛᱮ ᱠᱚ, ᱱᱚᱜᱼᱚᱭ ᱱᱤᱝᱠᱟᱹ ᱧᱮᱞ ᱠᱟᱛᱮ ᱟᱵᱚ ᱵᱩᱡᱽ ᱫᱟᱲᱮᱭᱟᱜᱼᱟ ᱵᱚ ᱡᱮ ᱟᱵᱚ ᱟᱹᱫᱤᱵᱟᱹᱥᱤ ᱫᱚ ᱯᱟᱹᱦᱤᱞ ᱠᱷᱚᱱ ᱜᱮ ᱟᱵᱚ ᱥᱟᱶ ᱟᱹᱰᱤ ᱠᱚ ᱱᱟᱦᱟᱪᱟᱨ ᱟᱠᱟᱫᱟ᱾ ᱛᱚ ᱚᱱᱟ ᱞᱟᱹᱜᱤᱫ ᱛᱮ ᱩᱱᱠᱩ ᱫᱚ ᱚᱱᱠᱟ ᱠᱟᱛᱮ ᱠᱚ ᱜᱚᱡ ᱠᱮᱫ ᱠᱚᱣᱟ᱾ ᱢᱮᱱᱠᱷᱟᱱ ᱫᱤᱠᱩ ᱢᱟ ᱱᱚᱣᱟ ᱢᱟ ᱩᱞᱴᱟ ᱠᱚ ᱩᱫᱩᱜ ᱠᱮᱫᱟ᱾ ᱢᱟᱱᱮ ᱟᱵᱚ ᱫᱚ ᱩᱱᱠᱩ ᱵᱚ ᱫᱟᱨᱤᱱᱫᱟ ᱠᱮ ᱨᱩᱯ ᱨᱮ ᱚᱱᱟ ᱵᱚ, ᱢᱚᱛᱞᱚᱵ ᱚᱱᱟ ᱞᱟᱹᱜᱤᱫ ᱛᱮ ᱩᱱᱠᱩ ᱯᱚᱛᱟᱣ ᱠᱚ ᱡᱚ ᱵᱷᱤ ᱢᱮᱱ ᱫᱟᱲᱮᱭᱟᱜᱼᱟ ᱯᱮ, ᱚᱱᱟ ᱠᱟᱹᱢᱤ ᱠᱚ ᱦᱩᱭᱱᱟ᱾ ᱞᱮᱠᱤᱱ ᱩᱱᱠᱩ ᱫᱚ ᱩᱞᱴᱟ ᱧᱮᱞ ᱠᱟᱛᱮ ᱱᱮᱛᱟᱨ ᱦᱳᱞᱤ ᱠᱚ ᱠᱷᱮᱞᱳᱜ ᱠᱟᱱᱟ ᱟᱨ ᱨᱚᱝ ᱠᱚ ᱞᱟᱜᱟ ᱡᱚᱱᱚᱜ ᱠᱟᱱᱟ᱾ ᱟᱨ ᱨᱚᱝ ᱞᱟᱜᱟ ᱠᱟᱛᱮ ᱰᱤᱡᱮ ᱨᱮᱠᱚ ᱮᱱᱮᱡ ᱠᱟᱱᱟ᱾ ᱜᱟᱛᱮ ᱠᱚ, ᱟᱨ ᱢᱤᱫᱴᱮᱱ ᱱᱚᱣᱟ ᱧᱮᱞ ᱫᱚᱨᱠᱟᱨ ᱡᱮ ᱩᱱᱠᱩ ᱫᱚ ᱠᱷᱩᱥᱤᱜ ᱠᱟᱱᱟ ᱠᱚ ᱡᱮ ᱟᱠᱚᱣᱟᱜ ᱥᱚᱲᱭᱚᱱᱛᱨᱚ ᱠᱮ ᱛᱚᱦᱚᱛ ᱩᱱᱠᱩ ᱠᱟᱢᱭᱟᱵ ᱮᱱᱟ ᱵᱚ᱾ ᱧᱮᱞ ᱫᱟᱲᱮᱭᱟᱜ ᱵᱟᱵᱚ ᱱᱤᱛᱚᱜ ᱛᱤᱱᱟᱹᱜ ᱨᱮᱸᱜᱮᱡ ᱱᱟᱪᱟᱨ ᱦᱮᱱᱟᱜ ᱵᱚᱣᱟ, ᱟᱨ ᱩᱱᱨᱮ ᱛᱤᱱᱟᱹᱜ ᱟᱵᱚ, ᱢᱚᱛᱞᱚᱵ ᱟᱵᱚᱣᱟᱜ ᱤᱱᱟᱹᱜ ᱢᱟᱱ ᱥᱚᱢᱢᱟᱱ ᱛᱟᱦᱮᱱᱟ, ᱪᱮᱫ ᱱᱮᱛᱟᱨ ᱚᱱᱠᱟ ᱢᱮᱱᱟᱜ ᱛᱟᱵᱚ? ᱵᱤᱞᱠᱩᱞ ᱜᱮ ᱵᱟᱹᱱᱩᱜ ᱛᱟᱵᱚ ᱜᱟᱛᱮ ᱠᱚ᱾ ᱛᱚ ᱩᱱᱠᱩ ᱢᱤᱫ ᱦᱤᱥᱟᱹᱵ ᱠᱷᱚᱱ ᱟᱠᱚᱣᱟᱜ ᱡᱟᱦᱟᱸ ᱥᱚᱲᱭᱚᱱᱛᱨᱚ ᱛᱟᱦᱮᱸ ᱞᱮᱱ ᱛᱟᱠᱚᱣᱟ, ᱚᱱᱟ ᱟᱠᱚ ᱠᱟᱢᱭᱟᱵ ᱮᱱᱟ ᱠᱚ, ᱥᱟᱠᱥᱮᱥᱯᱷᱩᱞ ᱮᱱᱟ ᱠᱚ᱾ ᱢᱮᱱᱠᱷᱟᱱ ᱩᱱᱠᱩ ᱠᱚ ᱰᱟᱱᱥ ᱮᱱᱮᱡ ᱡᱚᱝ ᱜᱮᱭᱟ᱾ ᱟᱫᱚ ᱚᱱᱟ ᱜᱮ ᱛᱚᱨ ᱯᱚᱨᱮ ᱩᱱᱠᱩ ᱦᱳᱞᱤ ᱠᱚ ᱠᱷᱮᱞᱳᱜ ᱛᱟᱦᱮᱱᱟ, ᱰᱤᱡᱮ ᱛᱮᱦᱚᱸ ᱠᱚ ᱮᱱᱮᱡ ᱥᱮᱨᱮᱧ ᱡᱚᱝᱟ᱾ ᱢᱮᱱᱠᱷᱟᱱ ᱟᱵᱚ ᱪᱮᱫ ᱱᱤᱝᱠᱟᱹᱱ ᱜᱷᱚᱴᱱᱟ ᱟᱸᱡᱚᱢ ᱠᱟᱛᱮ, ᱱᱤᱝᱠᱟᱹ ᱩᱱᱠᱩ ᱠᱟᱹᱢᱤ ᱠᱟᱛᱮ ᱪᱮ ᱟᱵᱚ ᱢᱚᱱᱮᱨᱮ ᱠᱷᱩᱥᱤ ᱵᱩᱡᱽ ᱟᱵᱚ ᱜᱟᱛᱮ ᱠᱚ, ᱪᱮ ᱟᱵᱚ ᱚᱲᱟᱜ ᱨᱮᱱ ᱠᱩᱲᱤ ᱜᱤᱫᱟᱹᱨ ᱜᱮ ᱚᱱᱠᱟᱭᱮᱭᱟ ᱠᱚ ᱟᱨ ᱟᱵᱚ ᱮᱱᱮᱡ ᱥᱮᱨᱮᱧ ᱥᱟᱱᱟ ᱵᱚᱣᱟ? ᱛᱚ ᱜᱟᱛᱮ ᱠᱚ, ᱱᱚᱜᱼᱚᱭ ᱱᱤᱝᱠᱟᱹ ᱛᱟᱦᱮᱸ ᱞᱮᱱᱟ ᱦᱳᱞᱤ ᱨᱮᱭᱟᱜ ᱦᱤᱥᱴᱨᱤ᱾ ᱟᱨ ᱡᱩᱫᱤ ᱤᱧ ᱴᱷᱮᱱ ᱠᱷᱚᱱ ᱡᱟᱦᱟᱸ ᱚᱱᱠᱟ ᱵᱷᱩᱞ ᱛᱤᱧ ᱜᱟᱹᱞᱛᱤ ᱥᱚᱵᱫᱤᱧ ᱨᱚᱲ ᱠᱟᱫᱟ, ᱢᱮᱱᱠᱷᱟᱱ ᱤᱧ ᱤᱠᱟᱹᱧ ᱠᱷᱚᱡᱚᱜᱼᱟ, ᱪᱮᱫᱟᱜ ᱥᱮ ᱤᱧ ᱦᱚᱸ ᱤᱱᱟᱹᱜ ᱥᱚᱴᱷᱤᱠ ᱱᱚᱞᱮᱡᱽ ᱵᱟᱹᱱᱩᱜ ᱜᱮᱭᱟ᱾ ᱞᱮᱠᱤᱱ ᱡᱮ ᱤᱧ ᱴᱷᱮᱱ ᱠᱷᱚᱱ ᱦᱩᱭ ᱫᱟᱲᱮᱭᱟᱫᱟ, ᱯᱟᱸᱡᱟ ᱧᱟᱢ ᱠᱤᱫᱤᱧ ᱟᱨ ᱱᱚᱣᱟ ᱟᱯᱮ ᱛᱟᱞᱟᱨᱤᱧ ᱥᱚᱫᱚᱨ ᱠᱮᱫᱟ᱾ ᱢᱟ ᱮᱱᱠᱷᱟᱱ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱨ ᱤᱧᱟᱹᱜ ᱱᱚᱣᱟ ᱜᱮ ᱢᱤᱫᱴᱮᱱ ᱥᱟᱸᱫᱮᱥ ᱛᱟᱦᱮᱱᱟ ᱡᱮ ᱟᱵᱚ ᱫᱚ ᱦᱳᱞᱤ ᱫᱚ ᱵᱟᱝ ᱠᱟᱹᱢᱤ ᱫᱚᱨᱠᱟᱨ᱾ ᱟᱨ ᱱᱚᱣᱟ ᱦᱤᱥᱴᱨᱤ ᱵᱩᱡᱽ ᱠᱟᱛᱮ ᱟᱯᱮ ᱪᱮᱫ ᱞᱮᱠᱟ ᱵᱩᱡᱽ ᱠᱮᱫᱟ ᱯᱮ, ᱠᱚᱢᱮᱱᱴ ᱵᱚᱠᱥ ᱨᱮ ᱡᱳᱨ ᱥᱮ ᱡᱳᱨ ᱞᱟᱹᱭ ᱯᱮ᱾ ᱢᱟ ᱮᱱᱠᱷᱟᱱ ᱫᱚᱦᱲᱟ ᱛᱮ ᱡᱚᱦᱟᱨ ᱜᱮ᱾